ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧ ᱟᱵᱚ ᱱᱚᱣᱟ ᱵᱷᱤᱰᱤᱭᱳ ᱨᱮᱫᱚ ᱵᱚᱱ ᱜᱟᱯᱟᱞ ᱢᱟᱨᱟᱣᱟ ᱚᱱᱠᱟᱱ ᱧᱩᱢ ᱟᱱᱟᱜ ᱢᱟᱦᱟ ᱠᱚ ᱤᱫᱤ ᱠᱟᱛᱮᱫ᱾ ᱯᱳᱭᱞᱳ ᱤᱭᱟᱹ ᱨᱮᱵᱚᱱ ᱧᱮᱞᱟ ᱫᱷᱟᱹᱨᱛᱤ ᱥᱤᱠᱷᱱᱟᱹᱛ ᱢᱟᱦᱟ᱾ ᱱᱚᱣᱟ ᱫᱚ ᱟᱵᱚ ᱵᱚᱱ ᱢᱟᱱᱟᱣ ᱮᱫᱟ 8ᱮᱭ ᱡᱟᱱᱩᱣᱟᱨᱤ ᱨᱮ᱾ ᱵᱟᱨ ᱨᱮ ᱢᱮᱱᱟᱜᱼᱟ ᱢᱟᱪᱮᱫ ᱢᱟᱦᱟ᱾ ᱱᱚᱣᱟ ᱢᱟᱪᱮᱫ ᱢᱟᱦᱟ ᱫᱚᱵᱚᱱ ᱢᱟᱱᱟᱣ ᱮᱫᱟ 5ᱮᱭ ᱥᱮᱯᱴᱮᱢᱵᱚᱨ ᱦᱤᱞᱳᱜ, ᱢᱮᱱᱫᱚ 5ᱮᱭ ᱥᱮᱯᱴᱮᱢᱵᱚᱨ ᱨᱮ᱾ ᱯᱮ ᱨᱮ ᱢᱮᱱᱟᱜᱼᱟ ᱯᱷᱩᱨᱜᱟᱹᱞ ᱢᱟᱦᱟ᱾ ᱱᱚᱣᱟ ᱫᱚᱵᱚᱱ ᱢᱟᱱᱟᱣ ᱮᱫᱟ 15ᱭ ᱟᱜᱚᱥᱴ, ᱢᱮᱱᱫᱚ 15 ᱟᱜᱚᱥᱴ ᱦᱤᱞᱳᱜ᱾ ᱯᱩᱱ ᱨᱮ ᱢᱮᱱᱟᱜᱼᱟ ᱡᱟᱹᱛᱤᱭᱟᱹᱨᱤ ᱢᱟᱦᱟ᱾ ᱱᱚᱣᱟ ᱫᱚ ᱟᱵᱚ ᱵᱚᱱ ᱢᱟᱱᱟᱣ ᱮᱫᱟ 26 ᱡᱟᱱᱩᱣᱟᱨᱤ, ᱢᱮᱱᱫᱚ 26ᱮ ᱡᱟᱱᱩᱣᱟᱨᱤ᱾ ᱢᱚᱬᱮ ᱨᱮ ᱢᱮᱱᱟᱜᱼᱟ ᱦᱩᱞ ᱢᱟᱦᱟ᱾ ᱟᱵᱚ ᱦᱩᱞ ᱢᱟᱦᱟ ᱵᱚᱱ ᱢᱟᱱᱟᱣ ᱮᱫᱟ 30ᱟ ᱡᱩᱱ, ᱢᱮᱱᱫᱚ 30 ᱡᱩᱱ ᱦᱤᱞᱳᱜ᱾ ᱛᱩᱨᱩᱭ ᱨᱮ ᱢᱮᱱᱟᱜᱼᱟ ᱫᱷᱟᱹᱨᱛᱤ ᱟᱹᱫᱤᱵᱟᱹᱥᱤ ᱢᱟᱦᱟ᱾ ᱱᱚᱣᱟ ᱟᱵᱚ ᱵᱚᱱ ᱢᱟᱱᱟᱣ ᱮᱫᱟ 9ᱭ ᱟᱜᱚᱥᱴ, ᱢᱮᱱᱫᱚ 9ᱮᱭ ᱟᱜᱚᱥᱴ᱾ ᱮᱭᱟᱭ ᱱᱚᱢᱵᱚᱨ ᱨᱮ ᱢᱮᱱᱟᱜᱼᱟ ᱡᱟᱹᱛᱤᱭᱟᱹᱨᱤ ᱯᱟᱹᱨᱥᱤ ᱢᱟᱦᱟ᱾ ᱱᱚᱣᱟ ᱟᱵᱚ ᱵᱚᱱ ᱢᱟᱱᱟᱣ ᱮᱫᱟ 21ᱮ ᱯᱷᱮᱵᱽᱨᱩᱣᱟᱨᱤ, ᱢᱮᱱᱫᱚ 21 ᱯᱷᱮᱵᱽᱨᱩᱣᱟᱨᱤ᱾ 8 ᱱᱚᱢᱵᱚᱨ ᱠᱩᱠᱞᱤ ᱢᱮᱱᱟᱜᱼᱟ ᱫᱷᱚᱨᱤᱛᱨᱤ ᱫᱤᱵᱚᱥ᱾ ᱱᱚᱣᱟ ᱫᱚ ᱟᱵᱚ ᱵᱚᱱ ᱢᱟᱱᱟᱣ ᱮᱫᱟ 22 ᱮᱯᱨᱤᱞ, ᱢᱮᱱᱫᱚ 22ᱮ ᱮᱯᱨᱤᱞ ᱦᱤᱞᱳᱜ᱾ 8 ᱱᱟᱢᱵᱟᱨ ᱨᱮ ᱢᱮᱱᱟᱜᱼᱟ ᱵᱤᱥᱥᱚ ᱯᱚᱨᱤᱵᱮᱥ ᱫᱤᱵᱚᱥ᱾ ᱱᱚᱣᱟ ᱫᱚ ᱟᱵᱚ ᱵᱚᱱ ᱢᱟᱱᱟᱣ ᱮᱫᱟ 5ᱮᱭ ᱡᱩᱱ, ᱢᱮᱱᱫᱚ 5 ᱡᱩᱱ ᱦᱤᱞᱳᱜ᱾ 10 ᱱᱚᱢᱵᱚᱨ ᱠᱩᱠᱞᱤ ᱢᱮᱱᱟᱜᱼᱟ ᱡᱩᱵ ᱫᱤᱵᱚᱥ᱾ ᱱᱚᱣᱟ ᱫᱚ 12 ᱡᱟᱱᱩᱣᱟᱨᱤ ᱦᱤᱞᱳᱜ ᱵᱚᱱ ᱢᱟᱱᱟᱣ ᱮᱫᱟ, 12 ᱡᱟᱱᱩᱣᱟᱨᱤ᱾ 11 ᱨᱮ ᱢᱮᱱᱟᱜᱼᱟ ᱥᱤᱥᱩ ᱫᱤᱵᱚᱥ᱾ ᱱᱚᱣᱟ ᱥᱤᱥᱩ ᱫᱤᱵᱚᱥ ᱫᱚᱵᱚᱱ ᱢᱟᱱᱟᱣ ᱮᱫᱟ 14 ᱱᱚᱵᱷᱮᱢᱵᱚᱨ, ᱢᱮᱱᱫᱚ 14ᱭ ᱱᱚᱵᱷᱮᱢᱵᱚᱨ ᱦᱤᱞᱳᱜ᱾ 11 ᱱᱚᱢᱵᱚᱨ ᱨᱮ ᱢᱮᱱᱟᱜᱼᱟ ᱥᱨᱚᱢᱤᱠ ᱫᱤᱵᱚᱥ᱾ ᱱᱚᱣᱟ ᱫᱚ ᱟᱵᱚ ᱵᱚᱱ ᱢᱟᱱᱟᱣ ᱮᱫᱟ 1 ᱢᱮ, ᱢᱮᱱᱫᱚ 1 ᱢᱮ ᱦᱤᱞᱳᱜ᱾ 13 ᱨᱮ ᱢᱮᱱᱟᱜᱼᱟ ᱟᱢᱵᱮᱫᱠᱚᱨᱟᱜ ᱡᱟᱱᱟᱢ ᱢᱟᱦᱟ ᱫᱚ ᱛᱤᱥ? ᱟᱢᱵᱮᱫᱠᱚᱨᱟᱜ ᱡᱟᱱᱟᱢ ᱢᱟᱦᱟ ᱫᱚᱵᱚᱱ ᱢᱟᱱᱟᱣ ᱮᱫᱟ 14 ᱮᱯᱨᱤᱞ ᱢᱮᱱᱫᱚ 14 ᱮᱯᱨᱤᱞ᱾ 14 ᱱᱚᱢᱵᱚᱨ ᱨᱮ ᱢᱮᱱᱟᱜᱼᱟ ᱡᱟᱛᱤᱭᱚ ᱵᱤᱜᱽᱜᱟᱱ ᱫᱤᱵᱚᱥ ᱵᱚᱱ ᱢᱟᱱᱟᱣ ᱮᱫᱟ 28ᱥᱮ ᱯᱷᱮᱵᱽᱨᱩᱣᱟᱨᱤ ᱢᱮᱱᱫᱚ 28 ᱯᱷᱮᱵᱽᱨᱩᱣᱟᱨᱤ ᱦᱤᱞᱳᱜ᱾ 14 ᱨᱮᱫᱚ ᱢᱮᱱᱟᱜᱼᱟ ᱨᱟᱥᱴᱨᱚ ᱥᱚᱝᱜᱷᱚ ᱫᱤᱵᱚᱥ ᱫᱚᱵᱚᱱ ᱢᱟᱱᱟᱣ ᱮᱫᱟ 24ᱥᱮ ᱚᱠᱴᱳᱵᱚᱨ ᱢᱮᱱᱫᱚ 24 ᱚᱠᱴᱳᱵᱚᱨ᱾ 15 ᱨᱮ ᱢᱮᱱᱟᱜᱼᱟ ᱵᱤᱥᱥᱚ ᱮᱰᱥ ᱫᱤᱵᱚᱥ᱾ ᱵᱤᱥᱥᱚ ᱮᱰᱥ ᱫᱤᱵᱚᱥ ᱫᱚᱵᱚᱱ ᱢᱟᱱᱟᱣ ᱮᱫᱟ 1 ᱢᱮ, ᱫᱮ 1 ᱢᱮ᱾ 16 ᱨᱮ ᱢᱮᱱᱟᱜᱼᱟ ᱠᱤᱥᱟᱱ ᱫᱤᱵᱚᱥ᱾ ᱱᱚᱣᱟ ᱠᱤᱥᱟᱱ ᱫᱤᱵᱚᱥ ᱫᱚᱵᱚᱱ ᱢᱟᱱᱟᱣ ᱮᱫᱟ 23 ᱰᱤᱥᱮᱢᱵᱚᱨ, 23ᱥᱮ ᱰᱤᱥᱮᱢᱵᱚᱨ ᱦᱤᱞᱳᱜ᱾ 18 ᱱᱚᱢᱵᱚᱨ ᱨᱮ ᱢᱮᱱᱟᱜᱼᱟ ᱛᱟᱢᱟᱠ ᱦᱤᱱ ᱫᱤᱵᱚᱥ ᱫᱚ᱾ ᱱᱚᱣᱟ ᱛᱟᱢᱟᱠ ᱦᱤᱱ ᱫᱤᱵᱚᱥ ᱫᱚ 31 ᱢᱮ ᱨᱮᱵᱚᱱ ᱢᱟᱱᱟᱣ ᱮᱫᱟ, ᱢᱮᱱᱫᱚ 31ᱥᱮ ᱢᱮ ᱦᱤᱞᱳᱜ᱾ 19 ᱱᱚᱢᱵᱚᱨ ᱨᱮ ᱢᱮᱱᱟᱜᱼᱟ ᱢᱚᱦᱟᱥᱟᱜᱚᱨ ᱫᱤᱵᱚᱥ᱾ ᱱᱚᱣᱟ ᱢᱚᱦᱟᱥᱟᱜᱚᱨ ᱫᱤᱵᱚᱥ ᱫᱚᱵᱚᱱ ᱢᱟᱱᱟᱣ ᱮᱫᱟ 8ᱮᱭ ᱡᱩᱱ, ᱢᱮᱱᱫᱚ 8 ᱡᱩᱱ᱾ 20 ᱱᱚᱢᱵᱚᱨ ᱨᱮ ᱢᱮᱱᱟᱜᱼᱟ ᱥᱤᱥᱩ ᱥᱨᱚᱢ ᱵᱤᱨᱳᱫᱷᱤ ᱫᱤᱵᱚᱥ ᱫᱚ 12 ᱡᱩᱱ ᱨᱮᱵᱚᱱ ᱢᱟᱱᱟᱣ ᱮᱫᱟ᱾ ᱥᱤᱥᱩ ᱥᱨᱚᱢ ᱵᱤᱨᱳᱫᱷᱤ ᱫᱤᱵᱚᱥ ᱫᱚ 12 ᱡᱩᱱ ᱨᱮᱵᱚᱱ ᱢᱟᱱᱟᱣ ᱮᱫᱟ᱾ 21 ᱱᱚᱢᱵᱚᱨ ᱨᱮ ᱢᱮᱱᱟᱜᱼᱟ ᱡᱟᱛᱤᱭᱚ ᱠᱨᱤᱲᱟ ᱫᱤᱵᱚᱥ᱾ ᱱᱚᱣᱟ ᱫᱚ 29ᱥᱮ ᱟᱜᱚᱥᱴ ᱵᱚᱱ ᱢᱟᱱᱟᱣ ᱮᱫᱟ, ᱢᱮᱱᱫᱚ 29 ᱟᱜᱚᱥᱴ᱾ 22 ᱨᱮ ᱢᱮᱱᱟᱜᱼᱟ ᱥᱚᱭᱱᱤᱠ ᱫᱤᱵᱚᱥ᱾ ᱥᱚᱭᱱᱤᱠ ᱫᱤᱵᱚᱥ ᱫᱚ 21 ᱡᱟᱱᱩᱣᱟᱨᱤ ᱨᱮᱵᱚᱱ ᱢᱟᱱᱟᱣ ᱮᱫᱟ᱾ ᱟᱨ 23 ᱨᱮᱫᱚ ᱢᱮᱱᱟᱜᱼᱟ ᱦᱤᱨᱳᱥᱤᱢᱟ ᱫᱤᱵᱚᱥ᱾ ᱱᱚᱣᱟ ᱦᱤᱨᱳᱥᱤᱢᱟ ᱫᱤᱵᱚᱥ ᱫᱚ 6 ᱟᱜᱚᱥᱴ ᱵᱚᱱ ᱢᱟᱱᱟᱣ ᱮᱫᱟ, ᱢᱮᱱᱫᱚ 6 ᱟᱜᱚᱥᱴ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱛᱚᱠᱚ ᱜᱮ ᱛᱟᱦᱮᱸ ᱠᱟᱱᱟ᱾ ᱟᱨ ᱵᱚᱱ ᱧᱟᱯᱟᱢᱟ ᱫᱚᱥᱟᱨ ᱱᱟᱣᱟ ᱵᱷᱤᱰᱤᱭᱳ ᱨᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱫᱟ᱾ ᱢᱩᱪᱟᱹᱫ ᱥᱟᱱᱟᱢ ᱠᱚ ᱡᱚᱦᱟᱨ᱾